ᱫᱩᱠ ᱡᱟᱞᱟᱛᱮ, ᱟᱭᱟᱜ ᱢᱤᱫ ᱵᱤᱛᱟᱹ ᱞᱟᱡ ᱠᱷᱟᱹᱛᱤᱨ ᱛᱮ, ᱟᱡ ᱨᱮᱱ ᱯᱷᱮᱢᱤᱞᱤ ᱡᱟᱦᱟᱸᱭ ᱢᱮᱱᱟᱜ ᱠᱚᱣᱟ, ᱩᱱᱠᱩ ᱟᱹᱥᱩᱞ ᱠᱚ ᱵᱟᱠᱷᱨᱟ ᱛᱮ ᱛᱮᱦᱮᱧ ᱱᱟᱦᱟᱜ ᱱᱟᱞᱦᱟ ᱛᱩᱢᱟᱹᱞ ᱧᱩᱛᱩᱢ ᱛᱮ ᱱᱟᱦᱟᱜ ᱮ ᱩᱰᱩᱠ ᱞᱮᱱᱟ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱟᱯᱮ ᱛᱷᱟᱢᱵᱱᱮᱞ, ᱴᱟᱭᱴᱮᱞ, ᱤᱱᱴᱨᱳ ᱧᱮᱞ ᱠᱟᱛᱮ ᱯᱮ ᱵᱟᱲᱟᱭ ᱠᱮᱫᱟ ᱟᱨ ᱵᱩᱡᱷᱟᱹᱣ ᱠᱮᱫ ᱜᱮᱭᱟ ᱯᱮ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ᱾ ᱛᱮᱦᱮᱧ ᱫᱚ ᱟᱹᱰᱤ ᱫᱩᱠ ᱨᱮᱱᱟᱜ ᱵᱷᱤᱰᱤᱭᱳ ᱱᱤᱭᱮ ᱛᱤᱧ ᱦᱮᱡ ᱠᱟᱱ ᱛᱟᱵᱚᱱᱟ ᱜᱟᱛᱮ ᱠᱚ᱾ ᱠᱟᱨᱚᱱ ᱪᱮᱫᱟᱜ ᱥᱮ ᱡᱟᱦᱟᱸ ᱪᱤᱛᱟᱹᱨ ᱨᱮᱵᱚᱱ ᱧᱮᱞ ᱠᱮᱫᱮᱭᱟ, ᱡᱟᱦᱟᱸ ᱛᱷᱟᱢᱵᱱᱮᱞ ᱨᱮᱵᱚᱱ ᱧᱮᱞ ᱠᱮᱫᱮᱭᱟ, ᱩᱱᱤ ᱫᱚ ᱱᱟᱦᱟᱜ ᱢᱤᱫᱴᱟᱝ ᱟᱵᱚᱨᱮᱱ ᱥᱟᱱᱛᱟᱞ ᱦᱚᱯᱚᱱ ᱠᱟᱱᱟᱭ᱾ ᱟᱨ ᱱᱩᱭ ᱥᱟᱱᱛᱟᱞ ᱦᱚᱯᱚᱱ ᱵᱚᱭᱦᱟ ᱫᱚ ᱱᱟᱦᱟᱜ ᱠᱟᱹᱢᱤ ᱫᱤᱥᱚᱢ ᱮ ᱩᱰᱩᱠ ᱟᱠᱟᱱ ᱛᱟᱦᱮᱱᱟ ᱟᱨ ᱩᱰᱩᱠ ᱚᱠᱛᱚ ᱨᱮᱜᱮ ᱱᱟᱦᱟᱜ ᱟᱫ ᱟᱠᱟᱱᱟᱭ ᱵᱟᱝᱢᱟ ᱱᱚᱝᱠᱟ ᱠᱟᱛᱷᱟ ᱨᱮ ᱟᱸᱡᱚᱢᱚᱜ ᱠᱟᱱᱟ, ᱵᱟᱲᱟᱭᱚᱜ ᱠᱟᱱᱟ᱾ ᱛᱚᱵᱮ ᱱᱚᱣᱟ ᱠᱟᱛᱷᱟ ᱜᱮ ᱯᱷᱩᱞ ᱰᱤᱴᱮᱞᱥ ᱠᱮ ᱥᱟᱛᱷ ᱤᱧ ᱵᱟᱲᱟᱭ ᱦᱚᱪᱚ ᱯᱮᱭᱟ ᱟᱨ ᱤᱧ ᱵᱩᱡᱷᱟᱹᱣ ᱦᱚᱪᱚ ᱯᱮᱭᱟ ᱩᱱᱤ ᱚᱠᱟᱨᱮᱱ ᱠᱟᱱᱟᱭ ᱵᱟᱝ ᱠᱟᱱᱟᱭ, ᱥᱟᱱᱟᱢ ᱠᱤᱪᱷᱩ ᱵᱤᱥᱛᱟᱨ ᱵᱷᱟᱵᱮᱧ ᱞᱟᱹᱭ ᱟᱯᱮᱭᱟ᱾ ᱟᱨ ᱱᱚᱝᱠᱟᱱ ᱥᱚᱢᱚᱭ ᱫᱚ ᱦᱮᱞᱯ ᱟᱨ ᱜᱚᱲᱚ ᱥᱟᱯᱳᱨᱴ ᱮᱢ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ, ᱴᱷᱤᱠ ᱜᱮᱭᱟ? ᱪᱚᱞᱚ ᱮᱱᱠᱷᱟᱱ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ᱾ ᱛᱚ ᱜᱟᱛᱮ ᱠᱚ, ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱩᱱᱤ ᱡᱟᱦᱟᱸᱭ ᱛᱷᱟᱢᱵᱱᱮᱞ ᱨᱮᱵᱚᱱ ᱧᱮᱞ ᱠᱮᱫᱮᱭᱟ ᱥᱮ ᱪᱤᱛᱟᱹᱨ ᱨᱮᱵᱚᱱ ᱧᱮᱞ ᱠᱮᱫᱮᱭᱟ, ᱩᱱᱤ ᱜᱚᱝᱠᱮ ᱥᱮ ᱵᱚᱭᱦᱟ ᱥᱮ ᱫᱟᱫᱟ ᱵᱚᱱ ᱢᱮᱱ ᱫᱟᱲᱮᱭᱟᱭᱟ, ᱥᱟᱹᱨᱤᱜᱮ ᱫᱩᱠ ᱡᱟᱞᱟᱛᱮ ᱟᱭᱟᱜ ᱢᱤᱫ ᱵᱤᱛᱟᱹ ᱞᱟᱡ ᱠᱷᱟᱹᱛᱤᱨ ᱛᱮ ᱟᱡ ᱨᱮᱱ ᱯᱷᱮᱢᱤᱞᱤ ᱡᱟᱦᱟᱸᱭ ᱢᱮᱱᱟᱜ ᱠᱚᱣᱟ, ᱩᱱᱠᱩ ᱟᱹᱥᱩᱞ ᱠᱚ ᱵᱟᱠᱷᱨᱟ ᱛᱮ ᱛᱮᱦᱮᱧ ᱱᱟᱦᱟᱜ ᱱᱟᱞᱦᱟ ᱛᱩᱢᱟᱹᱞ ᱧᱩᱛᱩᱢ ᱛᱮ ᱱᱟᱦᱟᱜ ᱮ ᱩᱰᱩᱠ ᱞᱮᱱᱟ᱾ ᱢᱮᱱᱠᱷᱟᱱ ᱩᱱᱤ ᱟᱛᱨᱟ ᱵᱟᱨᱟᱵᱟᱨᱤ ᱰᱟᱦᱟᱨ ᱨᱮᱜᱮ ᱠᱟᱹᱢᱤ ᱡᱟᱭᱜᱟ ᱵᱟᱭ ᱥᱮᱴᱮᱨ ᱫᱟᱲᱮᱭᱟᱫᱟ, ᱚᱱᱟ ᱛᱟᱞᱟ ᱵᱟᱨᱟᱵᱟᱨᱤ ᱰᱟᱦᱟᱨ ᱨᱮᱜᱮ ᱟᱫ ᱮᱱᱟ ᱵᱟᱝᱢᱟ ᱱᱚᱝᱠᱟ ᱵᱟᱲᱟᱭᱚᱜ ᱠᱟᱱᱟ᱾ ᱛᱚ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱜᱷᱚᱴᱚᱱᱟ ᱫᱚ ᱜᱷᱚᱴᱟᱣ ᱠᱟᱱᱟ ᱢᱟᱸᱫᱷᱮᱨ ᱦᱤᱞᱳᱜ ᱨᱮᱱᱟᱜ, ᱭᱟᱱᱤ ᱠᱤ 18 ᱛᱟᱹᱨᱤᱠᱷ ᱦᱤᱞᱳᱜ ᱨᱮᱱᱟᱜ᱾ ᱵᱟᱝᱢᱟ ᱠᱟᱛᱷᱟ ᱨᱮ ᱱᱚᱝᱠᱟ ᱟᱸᱡᱚᱢᱚᱜ ᱠᱟᱱᱟ ᱡᱮ ᱱᱩᱭ ᱜᱚᱝᱠᱮ ᱥᱮ ᱵᱚᱭᱦᱟ ᱧᱩᱛᱩᱢ ᱫᱚ ᱠᱟᱱ ᱛᱟᱭᱟ ᱱᱟᱦᱟᱜ ᱥᱩᱫᱷᱤᱨ ᱴᱩᱰᱩ, ᱱᱩᱭ ᱫᱚ ᱱᱟᱦᱟᱜ ᱱᱚᱝᱠᱟ ᱫᱟᱫᱚᱱ ᱠᱟᱹᱢᱤ ᱧᱩᱛᱩᱢ ᱛᱮ ᱩᱲᱤᱥᱥᱟ ᱫᱤᱥᱚᱢᱮ ᱪᱟᱞᱟᱜ ᱠᱟᱱ ᱛᱟᱦᱮᱱᱟ᱾ ᱟᱨ ᱱᱩᱭᱟᱜ ᱚᱲᱟᱜ ᱫᱚ ᱦᱩᱭᱩᱜᱚᱜ ᱠᱟᱱᱟ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱵᱚᱝᱥᱤᱦᱟᱨᱤ ᱛᱷᱟᱱᱟ ᱨᱮᱱᱟᱜ ᱱᱟᱠᱲᱟᱦᱟᱨ ᱪᱤᱨᱟᱜᱤ ᱯᱟᱲᱟ ᱟᱛᱩ ᱨᱮ᱾ ᱦᱮᱸ ᱜᱟᱛᱮ ᱠᱚ, ᱟᱹᱰᱤ ᱛᱮ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱠᱚᱥᱴᱚ ᱦᱚᱸ ᱵᱩᱡᱷᱟᱹᱜ ᱠᱟᱱᱟ᱾ ᱛᱚᱵᱮ ᱱᱩᱭ ᱡᱟᱦᱟᱸᱭ ᱫᱟᱫᱟ ᱥᱮ ᱵᱚᱭᱦᱟ ᱥᱮ ᱜᱚᱝᱠᱮ ᱵᱚᱱ ᱢᱮᱱ ᱫᱟᱲᱮᱭᱟᱭᱟ, ᱱᱩᱭ ᱨᱮᱱ ᱯᱷᱮᱢᱤᱞᱤ ᱡᱟᱦᱟᱸᱭ ᱢᱮᱱᱟᱜ ᱠᱚᱣᱟ ᱚᱲᱟᱜ ᱨᱮ, ᱟᱹᱰᱤ ᱛᱮ ᱛᱟᱠᱞᱤᱯ, ᱟᱹᱰᱤ ᱛᱮ ᱚᱥᱩᱵᱤᱫᱷᱟ ᱨᱮ ᱢᱮᱱᱟᱜ ᱠᱚᱣᱟ, ᱪᱤᱱᱛᱟᱹ ᱛᱮᱠᱚ ᱟᱠᱵᱟᱠᱟᱣ ᱪᱟᱵᱟᱣ ᱠᱟᱱᱟ ᱡᱮ ᱟᱠᱚᱨᱮᱱ ᱦᱚᱲ ᱚᱠᱟᱨᱮ ᱢᱮᱱᱟᱭᱟ᱾ ᱜᱟᱛᱮ ᱠᱚ, ᱵᱟᱝᱢᱟ ᱵᱟᱲᱟᱭᱚᱜ ᱠᱟᱱᱟ ᱱᱩᱭ ᱫᱟᱫᱟ ᱦᱚᱲ ᱨᱮᱱ, ᱥᱩᱫᱷᱤᱨ ᱢᱟᱨᱰᱤ ᱨᱮᱱ ᱱᱟᱦᱟᱜ ᱯᱮᱭᱟ ᱯᱮᱭᱟ ᱜᱤᱫᱽᱨᱟᱹ ᱢᱮᱱᱟᱜ ᱠᱚᱣᱟ ᱟᱨ ᱩᱱᱠᱩ ᱜᱤᱫᱽᱨᱟᱹ ᱟᱹᱥᱩᱞ ᱠᱚ ᱵᱟᱠᱷᱨᱟ ᱛᱮᱜᱮ ᱟᱡ ᱨᱮᱱ ᱵᱟᱹᱦᱩ ᱠᱩᱲᱤ, ᱟᱭᱟᱜ ᱯᱷᱮᱢᱤᱞᱤ ᱛᱤᱱᱟᱹᱜ ᱢᱮᱱᱟᱜᱼᱟ, ᱟᱹᱥᱩᱞ ᱠᱚ ᱵᱟᱠᱷᱨᱟ ᱛᱮᱜᱮ ᱱᱟᱦᱟᱜ ᱛᱮᱦᱮᱧ ᱠᱟᱹᱢᱤ ᱧᱩᱛᱩᱢ ᱛᱮ ᱩᱰᱩᱠ ᱞᱮᱱᱟ᱾ ᱢᱮᱱᱠᱷᱟᱱ ᱛᱮᱦᱮᱧ ᱟᱛᱨᱟ ᱵᱟᱨᱟᱵᱟᱨᱤ ᱰᱟᱦᱟᱨ ᱨᱮᱜᱮ ᱱᱟᱦᱟᱜ ᱮ ᱟᱫᱚᱜ ᱠᱟᱱᱟ᱾ ᱵᱟᱝᱢᱟ ᱱᱚᱝᱠᱟ ᱠᱟᱛᱷᱟ ᱨᱮ ᱟᱸᱡᱚᱢᱚᱜ ᱠᱟᱱᱟ, ᱩᱲᱤᱥᱥᱟ ᱯᱚᱱᱚᱛ ᱠᱷᱚᱡ ᱞᱟᱦᱟ ᱧᱚᱜ ᱨᱮ ᱢᱤᱫᱴᱟᱝ ᱥᱴᱮᱥᱚᱱ ᱢᱮᱱᱟᱜᱼᱟ, ᱵᱷᱩᱵᱮᱱᱮᱥᱚᱨ ᱥᱮ ᱪᱮᱫ ᱡᱟᱭᱦᱳᱠ ᱚᱱᱠᱟ ᱠᱚ ᱢᱮᱛᱟᱜ ᱠᱟᱱᱟ᱾ ᱛᱚ ᱚᱸᱰᱮ ᱱᱟᱦᱟᱜ ᱮ ᱯᱷᱮᱰ ᱞᱮᱱᱟ᱾ ᱩᱱᱤ ᱚᱸᱰᱮ ᱯᱷᱮᱰ ᱠᱟᱛᱮ ᱦᱚᱭᱚᱝ ᱮ ᱡᱚᱢ ᱠᱮᱫᱟ ᱥᱮ ᱫᱟᱜ ᱟᱛᱟᱝ ᱮ ᱯᱷᱮᱰ ᱞᱮᱫᱟ, ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱠᱟᱛᱷᱟ ᱨᱮ ᱟᱸᱡᱚᱢᱚᱜ ᱠᱟᱱᱟ ᱚᱱᱠᱟ ᱜᱮ ᱜᱟᱹᱰᱤ ᱠᱷᱚᱱ ᱯᱷᱮᱰ ᱞᱮᱱᱟ, ᱮᱱᱠᱷᱟᱱ ᱜᱟᱹᱰᱤ ᱠᱷᱚᱱ ᱯᱷᱮᱰ ᱠᱟᱛᱮ ᱱᱟᱦᱟᱜ ᱩᱱᱤᱭᱟᱜ ᱵᱟᱭ ᱫᱮᱡ ᱨᱩᱣᱟᱹᱲ ᱞᱮᱱᱟ᱾ ᱛᱚᱵᱮ ᱩᱱᱤ ᱡᱮ ᱵᱟᱭ ᱫᱮᱡ ᱨᱩᱣᱟᱹᱲ ᱞᱮᱱᱟ, ᱛᱚᱵᱮ ᱟᱵᱚ ᱪᱮᱠᱟ ᱵᱚᱱ ᱵᱩᱡᱷᱟᱹᱣᱟ ᱩᱱᱤ ᱥᱟᱹᱦᱤ ᱜᱮᱭᱟᱭ ᱥᱮ ᱵᱟᱹᱲᱤᱡ ᱜᱮᱭᱟ, ᱥᱮ ᱚᱠᱟ ᱞᱮᱠᱟ ᱯᱟᱜᱽᱞᱟ ᱴᱟᱭᱤᱯ ᱠᱟᱱᱟᱭ, ᱥᱮ ᱟᱛ ᱯᱟᱜᱽᱞᱟᱣ ᱠᱟᱱᱟᱭ, ᱥᱮ ᱚᱠᱟ ᱞᱮᱠᱟ ᱵᱨᱮᱱ ᱠᱷᱟᱨᱟᱯ ᱮᱱ ᱛᱟᱭᱟ, ᱚᱠᱚᱭ ᱦᱚᱸ ᱵᱟᱝᱵᱚᱱ ᱢᱮᱱ ᱫᱟᱲᱮᱭᱟᱜ ᱠᱟᱱᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ ᱜᱟᱛᱮ ᱠᱚ, ᱱᱩᱭ ᱥᱩᱫᱷᱤᱨ ᱴᱩᱰᱩ ᱵᱚᱭᱦᱟ ᱥᱮ ᱜᱚᱢᱠᱮ ᱥᱮ ᱫᱟᱫᱟ, ᱡᱮ ᱟᱵᱚ ᱥᱳᱥᱟᱞ ᱢᱤᱰᱤᱭᱟ ᱦᱚᱛᱮᱛᱮ ᱛᱮᱦᱮᱧ ᱫᱤᱥᱚᱢ ᱦᱚᱲ ᱢᱤᱞᱮᱛᱮ ᱛᱮᱦᱮᱧ ᱟᱠᱚ ᱯᱷᱮᱢᱮᱞᱤ ᱨᱮᱱ ᱦᱚᱲ ᱡᱩᱫᱤ ᱵᱚᱱ ᱥᱮᱸᱫᱽᱨᱟ ᱜᱚᱲᱚ ᱟᱠᱚᱣᱟ, ᱛᱟᱦᱚᱞᱮ ᱟᱹᱰᱤ ᱛᱮ ᱵᱷᱟᱞᱮ ᱦᱩᱭᱩᱜᱚᱜᱼᱟ᱾ ᱚᱱᱟ ᱦᱤᱥᱟᱹᱵ ᱞᱮᱠᱟ ᱛᱮᱜᱮ ᱱᱟᱦᱟᱜ ᱵᱷᱤᱰᱤᱭᱳᱧ ᱵᱮᱱᱟᱣᱮᱫ ᱠᱟᱱ ᱛᱟᱵᱚᱱᱟ᱾ ᱡᱩᱫᱤ ᱱᱩᱭ ᱥᱩᱫᱷᱤᱨ ᱴᱩᱰᱩ ᱵᱚᱭᱦᱟ ᱥᱮ ᱜᱚᱢᱠᱮ ᱫᱟᱫᱟ ᱡᱩᱫᱤ ᱯᱮ ᱧᱮᱞ ᱮᱢᱟᱱᱮᱭᱟ, ᱡᱟᱦᱟᱸᱴᱟᱜ ᱥᱴᱮᱥᱚᱱ ᱨᱮᱜᱮ, ᱡᱟᱦᱟᱸᱴᱟᱜ ᱫᱤᱥᱚᱢ ᱨᱮᱜᱮ, ᱡᱟᱦᱟᱸ ᱡᱟᱭᱜᱟ ᱠᱷᱚᱱ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱥᱟᱱᱟᱢ ᱦᱚᱲ ᱴᱷᱮᱱ ᱟᱨᱫᱟᱥ ᱛᱟᱦᱮᱱ ᱠᱟᱱᱟ, ᱱᱩᱭ ᱥᱩᱫᱷᱤᱨ ᱴᱩᱰᱩ ᱧᱩᱛᱩᱢᱟᱱ ᱜᱚᱢᱠᱮ ᱥᱮ ᱫᱟᱫᱟ ᱚᱵᱚᱥᱥᱳᱭ ᱱᱤᱦᱟᱹᱛᱤ ᱟᱯᱮ ᱯᱮ ᱦᱮᱞᱯ ᱛᱟᱵᱚᱱᱟ ᱟᱨ ᱧᱟᱢ ᱞᱮᱠᱷᱟᱡ ᱯᱮ ᱥᱟᱵ ᱠᱟᱛᱮ ᱯᱮ ᱫᱚᱦᱚᱭ ᱛᱟᱵᱚᱱᱟ, ᱟᱴᱠᱟᱣ ᱛᱟᱵᱚᱱᱟ ᱯᱮ ᱟᱨ ᱯᱷᱳᱱ ᱱᱟᱢᱵᱟᱨ ᱡᱮᱴᱟᱧ ᱮᱢ ᱠᱟᱜ ᱠᱟᱱᱟ, ᱚᱱᱟ ᱯᱷᱳᱱ ᱱᱟᱢᱵᱟᱨ ᱨᱮ ᱡᱳᱜᱟᱡᱳᱜᱽ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ, ᱟᱯᱚᱱ ᱟᱯᱚᱱ ᱚᱯᱤᱱᱤᱭᱚᱱ ᱡᱟᱦᱟᱱᱟᱜ ᱢᱚᱱ ᱨᱮᱱᱟᱜ ᱛᱟᱦᱮᱱ ᱛᱟᱯᱮᱭᱟ, ᱱᱤᱦᱟᱹᱛᱤ ᱠᱚᱢᱮᱱᱴ ᱤᱧ ᱵᱟᱲᱟᱭ ᱦᱚᱪᱚᱧ ᱯᱮ ᱟᱨ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾